ᱛᱤᱱᱟᱹᱜ 50 ᱴᱟᱠᱟ ᱠᱤᱞᱳ ᱠᱤᱱ ᱞᱟᱹᱭᱮᱫᱼᱟ, ᱟᱫᱚ 40 ᱴᱟᱠᱟ ᱠᱟᱛᱮ ᱠᱤᱱ ᱮᱢᱟᱫ ᱞᱤᱧᱟ ᱱᱟᱦᱟᱜ᱾ ᱟᱹᱞᱤᱧ ᱫᱚ ᱯᱟᱞᱮ ᱤᱭᱩᱴᱩᱵᱽ ᱨᱮᱵᱚᱱ ᱯᱮᱲᱟ ᱟᱠᱟᱱ ᱛᱮ ᱯᱟᱞᱮᱱᱚᱜ᱾ ᱟᱨ ᱟᱯᱮ ᱦᱚᱸ ᱦᱤᱡᱩᱜ ᱯᱮ ᱠᱤᱨᱤᱧ᱾ ᱟᱯᱮ ᱫᱚ 30 ᱴᱟᱠᱟ ᱠᱟᱛᱮ, ᱵᱟ, 30 ᱴᱟᱠᱟ ᱠᱟᱛᱮ ᱮᱢᱟ ᱠᱚ ᱯᱮ᱾ 20᱾ ᱱᱤᱱᱟᱹᱜ ᱛᱟᱵᱚ ᱞᱮ ᱛᱤᱭᱳᱜ ᱟᱠᱟᱱ ᱱᱚᱜᱼᱚᱭ᱾ ᱠᱚᱸᱫᱮᱲ ᱱᱟᱠᱷᱟ ᱩᱛᱟᱹᱨ ᱛᱟᱵᱚ ᱧᱮᱞᱚᱜ ᱠᱟᱱᱟ ᱡᱚ ᱫᱚ᱾ ᱱᱩᱭ ᱫᱚᱯᱮ ᱧᱮᱞ ᱵᱟᱲᱟ ᱟᱠᱟᱫᱮᱭᱟ ᱛᱟᱵᱚ, ᱦᱮᱸ ᱪᱮ? ᱱᱩᱭ ᱦᱟᱸᱜ ᱛᱟᱵᱚ ᱵᱟᱯᱮ ᱧᱮᱞ ᱵᱟᱲᱟ ᱟᱠᱟᱫᱮᱭᱟ᱾ ᱵᱮᱥ ᱞᱮᱠᱟ ᱛᱟᱵᱚ ᱧᱮᱞ ᱧᱚᱜᱮ᱾ ᱠᱚᱭᱚᱜ ᱧᱚᱜ ᱢᱮᱥᱮ ᱵᱷᱟᱹᱭ᱾ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱯᱮ ᱛᱮᱦᱮᱧ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱟᱹᱭᱦᱟᱹᱨ ᱨᱮ ᱱᱟᱦᱟᱜ ᱛᱮᱦᱮᱧ ᱫᱚᱵᱚᱱ ᱡᱮᱰᱮᱨ ᱟᱠᱟᱱᱟ ᱛᱟᱵᱚᱱ ᱱᱟᱹᱭᱦᱟᱹᱨ ᱨᱮ, ᱦᱮᱸ ᱪᱮ? ᱟᱨ ᱟᱞᱮ ᱫᱚ ᱮᱠᱪᱩᱭᱮᱞᱤ ᱱᱟᱦᱟᱜ ᱛᱟᱵᱚᱱ ᱩᱢᱩᱜ ᱞᱮ ᱪᱟᱞᱟᱣ ᱞᱮᱱ ᱛᱟᱦᱮᱸᱫ᱾ ᱟᱨ ᱮᱱᱟᱝ ᱫᱚ ᱱᱟᱦᱟᱜ ᱛᱟᱵᱚ ᱵᱞᱚᱜ ᱫᱚ ᱵᱟᱹᱧ ᱮᱦᱚᱵ ᱞᱮᱫ ᱛᱟᱦᱮᱸᱫ, ᱟᱫᱚ ᱱᱤᱛᱚᱜ ᱜᱤᱧ ᱩᱭᱦᱟᱹᱨ ᱠᱮᱜᱼᱟ᱾ ᱟᱵᱚ ᱢᱟ ᱟᱹᱰᱤ ᱩᱭᱦᱟᱹᱨ ᱧᱟᱢ ᱠᱟᱹᱢᱤ ᱛᱟᱵᱚᱱ ᱫᱚ᱾ ᱟᱫᱚ ᱩᱢᱩᱜ ᱞᱮ ᱪᱟᱞᱟᱣ ᱞᱮᱱ ᱛᱟᱦᱮᱸᱫ, ᱟᱫᱚ ᱨᱩᱣᱟᱹᱲ ᱠᱟᱱ ᱛᱟᱦᱮᱸᱞᱮ᱾ ᱟᱫᱚ ᱵᱟᱹᱦᱩᱭ ᱢᱮᱱᱮᱫ ᱛᱟᱵᱚᱱᱟ ᱚᱠᱟᱨᱮ ᱪᱮᱫ ᱪᱚ ᱢᱮᱱᱟᱜᱼᱟᱭ ᱢᱮᱱᱮᱫᱼᱟ, ᱦᱮᱸ ᱪᱮ? ᱟᱫᱚ ᱚᱱᱟ ᱪᱤᱠᱟᱹ ᱟᱫᱚ ᱱᱚᱛᱮ ᱨᱟᱥᱛᱟ ᱥᱮᱫ ᱨᱮ ᱜᱟᱹᱰᱤ ᱠᱚᱞᱮ ᱵᱟᱹᱜᱤᱭᱟᱜ ᱠᱟᱱᱟ᱾ ᱟᱨ ᱩᱢᱩᱜ ᱦᱚᱸ ᱛᱟᱵᱚᱱ ᱱᱚᱰᱮ ᱫᱚ ᱟᱹᱰᱤ ᱥᱟᱺᱜᱤᱧ, ᱟᱨ ᱥᱩᱨ ᱨᱮ ᱟᱦᱟᱨ ᱢᱮᱱᱟᱜ ᱜᱮᱭᱟ᱾ ᱚᱸᱰᱮ ᱢᱟ ᱪᱮᱫ ᱤᱧ ᱢᱮᱱᱟ, ᱛᱤᱨᱞᱟᱹ ᱦᱚᱯᱚᱱ ᱠᱚᱠᱚ ᱩᱢᱩᱜ ᱠᱟᱱ ᱛᱟᱵᱚᱱᱟ, ᱦᱮᱸ ᱪᱮ? ᱚᱱᱟ ᱠᱷᱟᱹᱛᱤᱨ ᱛᱮ ᱚᱸᱰᱮ ᱪᱟᱱᱥ ᱵᱟᱞᱮ ᱧᱟᱢ ᱞᱮᱜᱼᱟ᱾ ᱟᱫᱚ ᱵᱟᱹᱦᱩ ᱱᱩᱭ ᱛᱟᱵᱚᱱ ᱧᱮᱞ ᱢᱮ, ᱧᱮᱞᱮ ᱯᱮ ᱛᱟᱵᱚ ᱪᱮᱫ ᱞᱮᱠᱟ ᱧᱮᱞᱚᱜ ᱠᱟᱱᱟ᱾ ᱤᱫᱤᱭᱮᱫ ᱵᱚᱱᱟᱭ ᱱᱟᱦᱟᱜ ᱚᱠᱟᱨᱮ, ᱤᱧ ᱦᱚᱸ ᱵᱟᱹᱧ ᱵᱟᱲᱟᱭᱟ᱾ ᱪᱮᱫ ᱠᱚ ᱢᱮᱱ, ᱪᱮᱫ ᱮᱢ ᱧᱩᱛᱩᱢ ᱠᱮᱜᱼᱟ? ᱯᱤᱸᱰᱟᱹᱨ ᱛᱤᱭᱳᱜ᱾ ᱯᱤᱸᱰᱟᱹᱨ ᱫᱚᱠᱚ ᱪᱤᱠᱟᱹᱭᱟ? ᱡᱚᱢᱟ ᱠᱚ ᱩᱛᱩ᱾ ᱤᱧ ᱛᱟᱵᱚ ᱡᱤᱵᱚᱱ ᱨᱮ ᱯᱤᱸᱰᱟᱹᱨ ᱛᱟᱵᱚ ᱵᱟᱹᱧ ᱧᱮᱞ ᱟᱠᱟᱫᱼᱟ, ᱦᱮᱸ ᱪᱮ? ᱵᱟᱹᱦᱩ ᱯᱷᱟᱥᱴ ᱴᱟᱭᱤᱢ ᱱᱟᱦᱟᱜ ᱯᱤᱸᱰᱟᱹᱨ ᱨᱮ ᱟᱸᱡᱚᱢ ᱟᱠᱟᱫ ᱟᱹᱧ ᱯᱤᱸᱰᱟᱹᱨ ᱫᱚ, ᱵᱟᱹᱠᱤ ᱫᱟᱨᱮ ᱦᱚᱸ ᱛᱟᱵᱚ ᱵᱟᱹᱧ ᱧᱮᱞ ᱟᱠᱟᱫᱼᱟ᱾ ᱟᱨ ᱪᱮᱫ ᱠᱚ ᱢᱮᱱᱟ, ᱡᱚ, ᱚᱱᱟ ᱠᱚ ᱡᱚᱢᱟ ᱢᱮᱱᱛᱮ ᱦᱚᱸ ᱤᱧ ᱵᱟᱹᱧ ᱵᱟᱲᱟᱭᱟ᱾ ᱟᱫᱚ ᱵᱟᱹᱦᱩ ᱱᱟᱦᱟᱜ ᱠᱟᱛᱮ ᱦᱚᱸ ᱵᱟᱢ ᱡᱚᱢ ᱵᱤᱰᱟᱹᱣ ᱠᱟᱫ ᱛᱚ? ᱵᱟᱝ ᱵᱟᱠᱷᱟᱡ ᱫᱚ᱾ ᱦᱮᱸ᱾ ᱟᱫᱚ ᱯᱷᱟᱥᱴ ᱴᱟᱭᱤᱢ ᱛᱟᱵᱚ ᱱᱟᱦᱟᱜ ᱮ ᱟᱹᱜᱩᱭᱤᱧ ᱠᱟᱱᱟ ᱱᱟᱦᱟᱜ ᱯᱤᱸᱰᱟᱹᱨ ᱡᱚᱢ᱾ ᱱᱚᱰᱮ ᱜᱮ ᱱᱟᱦᱟᱜ ᱵᱚ ᱡᱚᱢᱟ ᱪᱮ ᱚᱲᱟᱜ ᱵᱚ ᱤᱫᱤᱭᱟ? ᱚᱲᱟᱜ ᱩᱛᱩᱭᱟᱠᱚ᱾ ᱦᱮᱸ, ᱞᱮᱯᱲᱟ ᱤᱧ ᱟᱯᱱᱟᱨ ᱱᱟᱦᱟᱜ ᱮᱢ ᱵᱟᱲᱟᱭ ᱠᱟᱱᱟ ᱦᱟᱸᱜ ᱪᱮ᱾ ᱛᱚ ᱱᱚᱜᱼᱚ ᱱᱚᱝᱠᱟ ᱠᱟᱛᱷᱟ ᱛᱟᱵᱚᱱ ᱪᱮ᱾ ᱟᱨ ᱯᱷᱟᱱᱴᱩᱥ ᱦᱚᱸ ᱛᱟᱵᱚᱱ ᱢᱮᱱᱟᱭ ᱜᱮᱭᱟ ᱱᱚᱜᱼᱚᱭ᱾ ᱯᱷᱟᱱᱴᱩᱥ ᱫᱚ ᱵᱟᱝᱟ, ᱚᱢᱤᱛ᱾ ᱤᱧ ᱛᱟᱵᱚ ᱯᱷᱟᱱᱴᱩᱥ ᱤᱧ ᱯᱟᱹᱨᱠᱟᱹᱣ ᱠᱟᱱᱟ᱾ ᱟᱫᱚ ᱚᱱᱟ ᱠᱷᱟᱹᱛᱤᱨ ᱛᱟᱵᱚ ᱯᱷᱟᱱᱴᱩᱥ ᱤᱧ ᱦᱚᱦᱚᱣᱟᱭ ᱠᱟᱱᱟ, ᱦᱮᱸ ᱪᱮ᱾ ᱛᱚ ᱴᱷᱤᱠ ᱜᱮᱭᱟ ᱛᱟᱵᱚ, ᱟᱵᱚ ᱯᱤᱸᱰᱟᱹᱨ ᱪᱮᱫ ᱞᱮᱠᱟᱱᱟ ᱠᱟᱹᱴᱤᱡ ᱵᱚᱱ ᱧᱮᱞ ᱧᱚᱜᱟ, ᱦᱮᱸ ᱥᱮ᱾ ᱯᱷᱟᱭᱱᱟᱞᱤ ᱟᱞᱮ ᱱᱟᱦᱟᱜ ᱛᱟᱵᱚ ᱞᱮ ᱥᱮᱴᱮᱨᱮᱱᱟ ᱮᱠᱪᱩᱭᱮᱞᱤ ᱯᱤᱸᱰᱟᱹᱨ ᱫᱟᱨᱮ ᱵᱩᱴᱟᱹ ᱨᱮ ᱛᱟᱵᱚ, ᱦᱮᱸ ᱪᱮ᱾ ᱟᱨ ᱱᱚᱣᱟ ᱯᱮ ᱧᱮᱞᱮᱫ ᱛᱟᱵᱚ, ᱱᱚᱣᱟ ᱫᱚ ᱮᱠᱪᱩᱭᱮᱞᱤ ᱟᱛᱱᱟᱜ ᱫᱟᱨᱮ ᱠᱟᱱ ᱛᱟᱵᱚᱱᱟ, ᱦᱳᱭ, ᱱᱚᱣᱟ ᱫᱚ ᱧᱮᱞ ᱧᱟᱢᱮᱫ ᱯᱮ ᱟᱛᱱᱟᱜ ᱫᱟᱨᱮ᱾ ᱟᱨ ᱯᱤᱸᱰᱟᱹᱨ ᱫᱚ ᱱᱟᱦᱟᱜ ᱛᱟᱵᱚ ᱱᱚᱜᱼᱚᱭ ᱟᱹᱰᱤ ᱢᱟᱨᱟᱝ ᱫᱟᱨᱮ ᱠᱟᱱᱟ, ᱱᱚᱜᱼᱚᱭ ᱚᱱᱮ, ᱚᱱᱮ, ᱚᱱᱮ᱾ ᱟᱹᱰᱤ ᱢᱟᱨᱟᱝ ᱫᱟᱨᱮ ᱠᱟᱱᱟ ᱛᱟᱵᱚ᱾ ᱥᱟᱠᱟᱢ ᱛᱟᱵᱚ ᱟᱯᱮ ᱥᱮᱫ ᱢᱮᱱᱟᱜᱼᱟ ᱪᱮ ᱵᱟᱝᱟ, ᱧᱮᱞ ᱯᱮ ᱛᱟᱵᱚ᱾ ᱱᱮᱜᱼᱮ ᱱᱤᱝᱠᱟᱹ ᱛᱟᱵᱚ ᱥᱟᱠᱟᱢᱚᱜᱼᱟ, ᱱᱟᱥᱮᱱᱟᱜ ᱵᱟᱲᱮ ᱠᱷᱚᱱᱟᱜ ᱠᱟᱹᱴᱤᱡ ᱮᱴᱟᱜ ᱫᱷᱟᱨᱟ᱾ ᱪᱮᱫ ᱞᱮᱠᱟᱭ ᱛᱤᱭᱳᱜᱮᱜᱼᱟ ᱩᱱᱤ, ᱧᱮᱞᱮ ᱯᱮᱥᱮ᱾ ᱛᱚᱢ ᱧᱮᱞ ᱟᱠᱟᱫ ᱚᱱᱟ ᱛᱤᱥ ᱨᱮ? ᱡᱚᱢ ᱟᱠᱟᱫᱼᱟ ᱥᱮᱫᱟᱭ ᱠᱷᱚᱱ᱾ ᱪᱮᱫ ᱞᱮᱠᱟᱢ ᱵᱩᱡᱷᱟᱹᱣᱮᱫᱼᱟ? ᱟᱨ ᱡᱚ ᱛᱟᱵᱚᱱᱤᱧ ᱫᱮᱠᱷᱟᱣ ᱟᱯᱮ ᱠᱟᱱᱟ, ᱛᱤᱱᱟᱹᱜ ᱮ ᱛᱤᱭᱳᱜ ᱟᱠᱟᱫᱼᱟ᱾ ᱱᱚᱜᱼᱚᱭ ᱛᱟᱵᱚ, ᱱᱚᱣᱟ ᱦᱩᱭᱩᱜ ᱠᱟᱱᱟ ᱯᱤᱸᱰᱟᱹᱨ ᱡᱚ, ᱢᱟᱱᱮ ᱤᱭᱟᱹ ᱞᱮᱠᱟ ᱧᱮᱞᱚᱜ ᱠᱟᱱᱟ, ᱠᱚᱸᱫᱮᱲ ᱞᱮᱠᱟ᱾ ᱟᱨ ᱵᱟᱹᱦᱩ ᱛᱟᱵᱚ ᱩᱱᱤ ᱫᱟᱨᱮ ᱫᱮᱡᱚᱜ ᱠᱟᱱᱟ, ᱢᱟ ᱧᱮᱞᱮ ᱯᱮ, ᱠᱟᱵᱟ ᱠᱩᱵᱩ᱾ ᱢᱟᱥᱮ᱾ ᱛᱤᱱᱟᱹᱜ ᱫᱟᱨᱮᱢ ᱫᱮᱡ ᱫᱟᱲᱮᱭᱟᱜ ᱠᱟᱱᱟ, ᱫᱮᱡ ᱢᱩᱪᱟᱹᱫ ᱩᱛᱟᱹᱨ ᱢᱮ᱾ ᱮᱭ, ᱟᱢ ᱟᱞᱚᱢ ᱫᱮᱡᱚᱜᱼᱟ, ᱧᱩᱨᱩᱜ ᱟᱢ᱾ ᱦᱟᱱᱮ ᱠᱷᱚᱡ ᱧᱩᱨ ᱠᱟᱱᱟ᱾ ᱚᱱᱮ ᱫᱚ ᱩᱱᱟᱹᱜ ᱰᱷᱮᱨ, ᱚᱱᱮ ᱠᱚ, ᱚᱱᱮ ᱚᱸᱰᱮ ᱫᱮᱡᱚᱜ ᱢᱮᱥᱮ, ᱚᱱᱮ ᱪᱟᱝᱲᱟ ᱨᱮ, ᱚᱱᱮ ᱚᱸᱰᱮ᱾ ᱦᱟᱱᱮ ᱛᱟᱵᱚ ᱟᱹᱰᱤ ᱢᱟᱨᱟᱝ, ᱱᱤᱱᱟᱹᱜ ᱠᱷᱚᱱ ᱡᱟᱹᱥᱛᱤ ᱫᱚ ᱵᱟᱭ ᱡᱚᱜᱼᱟ ᱟᱨ᱾ ᱩᱛᱩ ᱞᱟᱹᱜᱤᱫ ᱠᱚ ᱤᱫᱤᱭᱮᱫᱼᱟ ᱫᱤᱱ ᱮᱱᱟᱝ ᱠᱚ᱾ ᱦᱳᱭ ᱛᱚ ᱵᱟᱝᱟ, ᱱᱤᱭᱟᱹ ᱢᱟᱨᱟᱝ, ᱱᱤᱭᱟᱹ ᱤᱱ ᱢᱟᱨᱟᱝ ᱜᱮ ᱛᱟᱦᱮᱱᱟ ᱥᱮ ᱤᱱᱟᱹ ᱠᱷᱚᱱ ᱟᱨᱦᱚᱸ ᱢᱟᱨᱟᱝ? ᱛᱤᱱ ᱢᱟᱨᱟᱝ ᱞᱟᱹᱭ ᱢᱮᱥᱮ? ᱱᱚᱣᱟ ᱫᱚ ᱦᱩᱰᱤᱧ ᱜᱮ᱾ ᱵᱟᱹᱦᱩ ᱱᱟᱜ ᱛᱟᱵᱚᱱ ᱩᱛᱩᱣᱟᱹᱧᱟ ᱦᱟᱸᱜ ᱟᱨᱤᱧ ᱡᱚᱢᱟ᱾ ᱫᱟᱠᱟ ᱥᱟᱞᱟᱜ ᱡᱚᱢᱟᱠᱚ᱾ ᱦᱳᱭ᱾ ᱦᱮᱸ, ᱴᱮ ᱦᱟᱺᱰᱤ ᱥᱟᱞᱟᱜ ᱠᱚ ᱧᱩᱭᱟ ᱥᱮ ᱯᱟᱪᱮ? ᱦᱳᱭ, ᱦᱟᱺᱰᱤ ᱥᱟᱞᱟᱜ ᱜᱮ᱾ ᱦᱮᱸ? ᱦᱟᱺᱰᱤ ᱥᱟᱞᱟᱜ ᱜᱮ᱾ ᱦᱟᱺᱰᱤ ᱥᱟᱞᱟᱜ ᱜᱮ? ᱟᱢ ᱦᱟᱺᱰᱤᱢ ᱧᱩᱭᱟ ᱪᱮ ᱵᱟᱝ? ᱵᱟᱝ᱾ ᱦᱮᱸ? ᱵᱟᱝ᱾ ᱦᱟᱺᱰᱤ ᱵᱟᱢ ᱧᱩᱭᱟ? ᱦᱟᱛᱚᱢᱟᱜ ᱮ ᱥᱟᱨᱮᱡ ᱟᱹᱜᱩᱭᱟ᱾ ᱱᱤᱛᱚᱜ ᱫᱚ ᱱᱟᱦᱟᱜ ᱛᱟᱵᱚ ᱟᱞᱮ ᱯᱤᱸᱰᱟᱹ ᱨᱮ ᱱᱟᱦᱟᱜ ᱞᱮ ᱛᱤᱭᱳᱜ ᱦᱩᱭ ᱠᱮᱫ ᱛᱟᱵᱚᱱᱟ, ᱪᱮ? ᱟᱨ ᱤᱧ ᱢᱟ ᱱᱟᱦᱟᱜ ᱛᱟᱵᱚ ᱵᱟᱹᱧ ᱛᱤᱭᱳᱜ ᱞᱮᱫ ᱜᱮᱭᱟ, ᱵᱟᱹᱦᱩ ᱜᱮ ᱱᱟᱦᱟᱜ ᱛᱤᱭᱳᱜ ᱟᱠᱟᱫᱼᱟ᱾ ᱟᱫᱚ ᱵᱟᱹᱦᱩ ᱛᱟᱠᱚ ᱚᱲᱟᱜ ᱵᱚ ᱦᱮᱡ ᱟᱠᱟᱱᱟ ᱥᱮ, ᱟᱡ ᱜᱮ ᱱᱟᱦᱟᱜ ᱮ ᱡᱚᱢ ᱦᱚᱪᱚ ᱵᱚᱱᱟ ᱡᱚᱛᱚᱣᱟᱜ ᱱᱟᱣᱟ ᱱᱟᱣᱟ ᱡᱤᱱᱤᱥ ᱯᱟᱪᱮ᱾ ᱦᱮᱸ? ᱱᱚᱜᱼᱚᱭ ᱱᱤᱱᱟᱹᱜ ᱛᱟᱵᱚ ᱞᱮ ᱛᱤᱭᱳᱜ ᱟᱠᱟᱫ ᱱᱚᱜᱼᱚᱭ᱾ ᱥᱩᱭᱛᱟᱹᱢ ᱞᱮᱠᱟ ᱦᱚᱸ ᱢᱤᱫ ᱫᱚᱢ ᱢᱤᱫ ᱫᱚᱢ ᱧᱮᱞᱚᱜ ᱠᱟᱱᱟ ᱥᱮ᱾ ᱠᱚᱢᱵᱮᱲ, ᱠᱚᱢᱵᱮᱲ ᱞᱮᱠᱟ ᱩᱛᱟᱹᱨ ᱛᱟᱵᱚ ᱧᱮᱞᱚᱜ ᱠᱟᱱᱟ ᱡᱚ ᱫᱚ᱾ ᱱᱤᱭᱟᱹ ᱠᱷᱚᱨᱟ ᱠᱷᱚᱡ ᱞᱟᱹᱴᱩ ᱧᱚᱜ ᱦᱚᱸ ᱠᱚᱢᱵᱮᱲ᱾ ᱱᱚᱣᱟ ᱫᱚ ᱦᱩᱰᱤᱧ, ᱦᱩᱰᱤᱧ ᱦᱩᱰᱤᱧᱟᱜ ᱠᱚᱢᱵᱮᱲ᱾ ᱦᱳᱭ᱾ ᱵᱮᱨᱮᱞ ᱛᱮ ᱡᱚᱢ ᱫᱚ ᱵᱟᱭ ᱜᱟᱱᱚᱜᱼᱟ᱾ ᱡᱚᱢ ᱜᱮ᱾ ᱦᱮᱸ? ᱟᱢ ᱥᱮ ᱡᱚᱢ ᱵᱤᱰᱟᱹᱣ᱾ ᱪᱮᱫ ᱛᱮᱫ ᱠᱚ ᱡᱚᱢᱟ? ᱚᱱᱟ ᱤᱭᱟᱹ ᱪᱚᱠᱟᱜ ᱫᱚ ᱦᱟᱛᱟᱨ ᱜᱤᱰᱤ ᱠᱟᱜ ᱢᱮ᱾ ᱤᱧ ᱛᱟᱵᱚᱱᱤᱧ ᱡᱚᱢ ᱵᱤᱰᱟᱹᱣ ᱵᱮᱨᱮᱞ ᱛᱮ, ᱪᱮᱫ ᱞᱮᱠᱟ ᱵᱩᱡᱷᱟᱹᱜᱼᱟ? ᱤᱧ ᱵᱟᱹᱧ ᱡᱚᱢ ᱵᱟᱲᱟ ᱟᱠᱟᱫᱼᱟ᱾ ᱯᱷᱟᱥᱴ ᱴᱟᱭᱤᱢ ᱛᱮᱦᱮᱧ ᱛᱚ ᱯᱤᱸᱰᱟᱹᱨ ᱢᱮᱫ ᱛᱤᱧ ᱧᱮᱞᱮᱜᱼᱟ ᱟᱨᱤᱧ ᱡᱚᱢᱮᱜᱼᱟ᱾ ᱡᱟᱝ ᱦᱟᱸᱜ ᱢᱮᱱᱟᱜ ᱵᱷᱤᱛᱤᱨ᱾ ᱡᱟᱝ ᱛᱮᱫ ᱤᱧ ᱡᱚᱢᱟ᱾ ᱡᱟᱝ ᱫᱚ ᱪᱮᱫᱟᱜ ᱮᱢ ᱡᱚᱢᱟ ᱜᱟᱵᱮ? ᱠᱟᱥᱟ ᱫᱷᱟᱨᱟ ᱜᱮ᱾ ᱞᱟᱡ ᱦᱟᱹᱥᱩ ᱠᱚ ᱪᱟᱵᱟᱜᱼᱟ, ᱠᱟᱥᱟ ᱠᱚᱢ ᱩᱛ ᱠᱷᱟᱡ᱾ ᱤᱧ ᱞᱟᱡ ᱦᱟᱹᱥᱩᱧᱟ᱾ ᱪᱤᱠᱟ ᱵᱟᱭ ᱦᱟᱹᱥᱩᱣᱟ? ᱤᱱᱟᱹᱜ ᱜᱮ ᱡᱚᱢ ᱢᱮ᱾ ᱱᱚᱰᱮᱧ ᱦᱟᱛᱟᱨᱮᱜᱼᱟ, ᱠᱚᱭᱚᱜ ᱟᱠᱟᱫ ᱧᱟ ᱯᱮ ᱛᱟᱵᱚᱱ, ᱟᱥᱚᱜ ᱠᱟᱱᱟ ᱯᱮ ᱯᱟᱪᱮ? ᱠᱟᱥᱟ ᱜᱮ ᱞᱟᱹᱭᱟᱢ ᱠᱟᱱᱟ᱾ ᱵᱟᱡ ᱡᱟᱢ ᱫᱚ᱾ ᱟᱢ ᱦᱚᱸᱢ ᱟᱥᱚᱜ ᱠᱟᱱᱟ ᱯᱟᱪᱮ? ᱤᱧ ᱫᱚ ᱚᱲᱟᱜ ᱨᱮᱜᱮᱧ ᱡᱚᱢᱟ᱾ ᱩᱫᱟᱹᱧ ᱱᱚᱣᱟ ᱜᱟᱵᱮ ᱫᱚ ᱦᱟᱸᱜ᱾ ᱩᱫ ᱵᱟᱠᱷᱟᱡ᱾ ᱡᱟᱝ ᱫᱚ ᱪᱮᱫ ᱞᱮᱠᱟᱱᱟ? ᱡᱟᱝ ᱫᱚ ᱵᱷᱤᱛᱨᱤ ᱨᱮ ᱢᱮᱱᱟᱜᱼᱟ᱾ ᱯᱩᱨᱟᱹ ᱠᱟᱥᱟ ᱠᱟᱥᱟ ᱵᱩᱡᱷᱟᱹᱜ ᱠᱟᱱᱟ᱾ ᱠᱟᱥᱟ ᱵᱟᱠᱷᱟᱱ ᱫᱚ᱾ ᱛᱤᱨᱤᱞ ᱠᱩᱪᱤ, ᱪᱮᱫ ᱠᱚ ᱢᱮᱱᱟ? ᱵᱟᱝᱟ, ᱚᱱᱟ ᱵᱮᱨᱮᱞ ᱛᱤᱨᱤᱞ ᱡᱟᱦᱟᱸ ᱠᱚᱴᱮᱡ ᱠᱟᱛᱮ ᱵᱚ ᱡᱚᱢᱟ ᱥᱮ, ᱵᱟᱠᱷᱟᱱ ᱚᱱᱟ ᱡᱟᱝ ᱛᱮ ᱵᱷᱤᱛᱨᱤ ᱨᱮᱭᱟᱜ ᱵᱚ ᱡᱚᱢ ᱫᱚ ᱚᱱᱠᱟ ᱛᱟᱨᱟ ᱵᱩᱡᱷᱟᱹᱜ ᱠᱟᱱᱟ, ᱢᱟᱱᱮ ᱠᱟᱥᱟ ᱠᱟᱥᱟ ᱚᱱᱠᱟ ᱴᱟᱭᱤᱯ ᱵᱩᱡᱷᱟᱹᱜ ᱠᱟᱱᱟ᱾ ᱡᱟᱝ ᱫᱚ ᱪᱮᱫ ᱞᱮᱠᱟ? ᱡᱟᱝ ᱫᱚᱠᱚ ᱡᱚᱢᱟ ᱥᱮ ᱵᱟᱝ? ᱡᱟᱝ ᱫᱚ ᱵᱟᱠᱚ ᱡᱚᱢᱟ᱾ ᱵᱟᱠᱚ ᱡᱚᱢᱟ? ᱯᱟᱪᱷᱮ ᱦᱟᱛᱟᱨ ᱨᱮ ᱧᱟᱢ ᱠᱮᱫ ᱠᱷᱟᱱ ᱵᱟᱝ ᱜᱚᱡ ᱠᱚᱜᱼᱟ, ᱦᱟᱭᱟ᱾ ᱡᱚᱢ, ᱚᱱᱠᱟ ᱡᱚᱢ ᱧᱟᱢ ᱞᱮᱠᱷᱟᱱ ᱫᱚ ᱡᱚᱢ ᱜᱮᱭᱟ ᱠᱚ, ᱵᱟᱠᱚ ᱩᱛᱩ ᱢᱮᱥᱟᱭᱟ᱾ ᱦᱟᱱᱮ ᱡᱟᱝ ᱠᱚ ᱤᱭᱟᱹ ᱠᱚ ᱛᱚ᱾ ᱵᱮᱨᱮᱞ ᱛᱮᱜᱮ ᱯᱚᱥᱚᱱᱫ ᱵᱟᱭ ᱦᱮᱡ ᱟᱫᱤᱧᱟ ᱛᱟᱵᱚᱱ, ᱢᱟᱱᱮ ᱚᱠᱟ ᱞᱮᱠᱟ ᱪᱚ ᱵᱩᱡᱷᱟᱹᱣ ᱮᱱᱟ᱾ ᱞᱟᱹᱭᱟ ᱠᱚ ᱛᱚ ᱩᱛᱩ ᱦᱮᱸ? ᱯᱩᱨᱟᱹ ᱤᱧ ᱞᱟᱹᱭ ᱟᱯᱮ ᱠᱟᱱ ᱛᱟᱵᱚᱱᱟ, ᱩᱫ ᱢᱟ ᱵᱟᱹᱧ ᱫᱟᱲᱮᱭᱟᱜ ᱜᱮᱭᱟ, ᱢᱟᱱᱮ ᱪᱮᱫ ᱤᱧ ᱢᱮᱱᱟ, ᱯᱩᱨᱟᱹ ᱠᱟᱥᱟ ᱠᱟᱱᱟ ᱛᱟᱵᱚᱱ ᱯᱩᱨᱟᱹ᱾ ᱤᱱᱟᱹᱜ ᱜᱤᱧ ᱡᱚᱢᱟ, ᱜᱤᱰᱤ ᱠᱟᱜ ᱟᱹᱧ᱾ ᱱᱚᱜᱼᱚ ᱱᱚᱝᱠᱟ ᱠᱟᱛᱮ ᱛᱚ᱾ ᱟᱨ ᱡᱚᱢ ᱵᱤᱰᱟᱹᱣ ᱠᱟᱜ ᱟᱹᱧ, ᱟᱨ ᱢᱚᱡᱟ ᱫᱚ ᱢᱚᱡᱟ ᱜᱮ ᱱᱟᱦᱟᱜ ᱵᱩᱡᱷᱟᱹᱜᱼᱟ ᱯᱟᱞᱮ ᱩᱛᱩ ᱠᱟᱛᱮ ᱱᱟᱦᱟᱜ᱾ ᱛᱚ ᱪᱮᱫ ᱞᱮᱠᱟ ᱵᱩᱡᱷᱟᱹᱜᱼᱟ ᱛᱟᱵᱚᱱ ᱤᱧ ᱞᱟᱹᱭ ᱟᱯᱮᱭᱟ ᱛᱟᱵᱚᱱ, ᱦᱮᱸ ᱪᱮ᱾ ᱟᱨ ᱛᱤᱭᱳᱜ ᱵᱷᱟᱜᱟᱣ ᱛᱟᱵᱚᱱ, ᱛᱚ ᱚᱲᱟᱜ ᱥᱮᱫ ᱜᱮᱞᱮ ᱩᱴᱷᱟᱹᱜ ᱠᱟᱱ ᱛᱟᱵᱚᱱᱟ ᱱᱟᱦᱟᱜ, ᱦᱮᱸ ᱪᱮ᱾ ᱱᱤᱛᱚᱜ ᱫᱚ ᱱᱟᱦᱟᱜ ᱛᱟᱵᱚ ᱚᱠᱛᱚ 5ᱴᱟ ᱵᱟᱡᱮ᱾ ᱦᱳᱭ, 5ᱴᱟ ᱛᱟᱵᱚᱱ ᱵᱟᱡᱟᱣ ᱩᱛᱟᱹᱨ ᱟᱠᱟᱱ ᱛᱟᱵᱚᱱᱟ᱾ ᱟᱨ ᱵᱟᱹᱦᱩᱣᱟᱜ ᱯᱷᱮᱥᱚᱱ ᱛᱟᱭ ᱧᱮᱞ ᱯᱮ᱾ ᱟᱨ ᱟᱫᱚ ᱟᱢ ᱜᱮ ᱢᱮᱱᱟᱢ ᱫᱚ, ᱟᱫᱚ ᱚᱠᱚᱭ ᱫᱮᱠᱷᱟᱣ ᱢᱮᱭᱟ? ᱛᱚᱵᱮ ᱟᱨ ᱵᱚᱨᱮ ᱠᱟᱱᱟ ᱤᱧ ᱠᱚᱣᱟ᱾ ᱠᱟᱱᱟ ᱠᱚ ᱤᱧ ᱫᱮᱠᱷᱟᱣ ᱵᱟᱲᱟ ᱠᱚᱣᱟ᱾ ᱟᱹᱞᱤᱧ ᱱᱟᱦᱟᱜ ᱛᱟᱵᱚ ᱚᱲᱟᱜ ᱞᱤᱧ ᱥᱮᱱᱚᱜ ᱠᱟᱱᱟ, ᱦᱳᱭ ᱪᱮ? ᱦᱮᱸ? ᱵᱟᱝᱟ ᱛᱟᱵᱚ, ᱮᱲᱮᱭᱮᱫ ᱯᱮᱭᱟᱹᱧ, ᱚᱲᱟᱜ ᱫᱚ ᱛᱟᱵᱚ ᱵᱟᱞᱮ ᱥᱮᱱᱚᱜ ᱠᱟᱱᱟ᱾ ᱛᱮᱦᱮᱧ ᱫᱚ ᱱᱟᱦᱟᱜ ᱞᱮ ᱵᱟᱥᱟ ᱵᱤᱜ ᱠᱟᱱᱟ ᱱᱟᱦᱟᱜ, ᱵᱟᱥᱟ ᱨᱮᱸᱜᱮᱡ ᱫᱚ ᱵᱟᱝ, ᱵᱟᱥᱟ ᱵᱤ᱾ ᱟᱪᱪᱷᱟ, ᱵᱟᱞᱮ ᱡᱚᱢ ᱟᱠᱟᱱᱟ ᱡᱚᱢ ᱫᱚ ᱱᱟᱦᱟᱜ, ᱫᱷᱤᱱᱟᱹᱝ ᱱᱟᱦᱟᱜ ᱞᱮ ᱡᱚᱢᱟ, ᱮᱱᱟᱝ ᱥᱮᱛᱟᱜ ᱠᱷᱚᱱ ᱵᱟᱞᱮ ᱡᱚᱢ ᱟᱠᱟᱫᱼᱟ᱾ ᱪᱤᱠᱟ ᱵᱟᱝ ᱵᱷᱩᱨᱤ? ᱦᱮᱸ? ᱡᱚᱢ ᱠᱮᱫ ᱫᱚ᱾ ᱦᱳᱭ, ᱮᱱᱟᱝ ᱥᱮᱛᱟᱜ ᱞᱮ ᱡᱚᱢ ᱟᱠᱟᱫ ᱛᱟᱵᱚᱱᱟ, ᱟᱫᱚ ᱫᱟᱠᱟ ᱞᱮ ᱡᱚᱢ ᱪᱟᱵᱟ ᱠᱮᱜᱼᱟ, ᱟᱫᱚ ᱫᱷᱤᱱᱟᱹᱝ ᱟᱹᱭᱩᱵ ᱩᱛᱟᱹᱨ ᱱᱟᱦᱟᱜ ᱞᱮ ᱡᱚᱢᱟᱞᱮ ᱢᱮᱱᱮᱫᱼᱟ ᱱᱟᱦᱟᱜ ᱛᱟᱵᱚ᱾ ᱟᱫᱚ ᱵᱟᱹᱦᱩᱭ ᱢᱮᱱᱮᱫᱼᱟ ᱠᱟᱹᱴᱤᱡ ᱥᱚᱨᱜᱚᱲᱟ ᱵᱟᱡᱟᱨ ᱥᱮᱫ ᱠᱟᱹᱴᱤᱡ ᱛᱟᱞᱟᱝ ᱫᱟᱬᱟ ᱟᱹᱜᱩ ᱧᱚᱜ ᱦᱚᱪᱚᱧ ᱢᱮ ᱢᱮᱱᱮᱫᱼᱟᱭ, ᱱᱮᱛᱟᱨ ᱦᱚᱸᱭ ᱰᱟᱺᱜᱩᱣᱟᱹᱜ ᱠᱟᱱ ᱜᱮᱭᱟ᱾ ᱟᱪᱪᱷᱟ᱾ ᱟᱨ ᱢᱤᱫᱴᱟᱝ ᱠᱟᱛᱷᱟ ᱱᱟᱦᱟᱜ ᱛᱟᱵᱚ, ᱮᱱᱟᱝ ᱫᱷᱟᱨᱟ ᱜᱮ ᱢᱤᱫᱴᱟᱝ ᱡᱚᱴᱟᱣ ᱠᱚᱲᱟᱭ ᱯᱷᱳᱱ ᱞᱮᱫᱼᱟ ᱛᱟᱦᱮᱱ, ᱛᱟᱨᱯᱚᱨᱮ ᱯᱷᱳᱱ ᱦᱚᱸ, ᱛᱟᱨᱯᱚᱨᱮ ᱪᱮᱫ ᱠᱚ ᱢᱮᱱᱟ, ᱚᱱᱟ ᱵᱟᱯᱞᱟ ᱜᱤᱨᱟᱹ ᱱᱟᱦᱟᱜ ᱛᱟᱵᱚᱱ, ᱦᱮᱸ ᱪᱮ, ᱵᱟᱯᱞᱟ ᱜᱤᱨᱟᱹ ᱱᱟᱦᱟᱜ ᱛᱟᱵᱚᱱ ᱥᱮᱴᱮᱨ ᱟᱠᱟᱱᱟ ᱱᱟᱦᱟᱜ ᱛᱟᱵᱚᱱ᱾ ᱟᱫᱚ 22-23 ᱛᱟᱹᱨᱤᱠᱷ ᱱᱟᱦᱟᱜ, ᱟᱫᱚ 22 ᱛᱟᱹᱨᱤᱠᱷ ᱱᱟᱦᱟᱜ ᱥᱮᱱᱚᱜ ᱛᱟᱵᱚᱱ ᱱᱟᱦᱟᱜ ᱠᱚ ᱢᱮᱱᱮᱫᱼᱟ, ᱦᱮᱸ ᱪᱮ᱾ ᱟᱫᱚ ᱵᱟᱹᱦᱩ ᱱᱟᱦᱟᱜ ᱛᱟᱵᱚᱱᱮ ᱢᱮᱱᱮᱫᱼᱟ ᱡᱮ ᱵᱟᱝᱟ, ᱤᱧ ᱦᱚᱸ ᱛᱟᱵᱚᱱᱤᱧ ᱪᱟᱞᱟᱜᱼᱟ᱾ ᱟᱫᱚ ᱟᱡ ᱵᱟᱠᱷᱟᱱ ᱢᱟ ᱱᱟᱦᱟᱜ ᱵᱟᱭ ᱜᱟᱱᱚᱜ ᱠᱟᱱᱟ᱾ ᱟᱫᱚ ᱚᱱᱟ ᱪᱤᱱᱛᱟ ᱨᱮᱜᱮ ᱛᱟᱵᱚᱱ ᱦᱟᱸᱜ ᱢᱮᱱᱟᱜ ᱞᱮᱭᱟ, ᱥᱮᱱᱚᱜ ᱠᱟᱱᱟ ᱪᱮ ᱱᱟᱦᱟᱜ ᱞᱮ ᱵᱟᱝᱟ ᱵᱟᱯᱞᱟ ᱚᱲᱟᱜ, ᱦᱮᱸ ᱪᱮ? ᱟᱨ ᱤᱧ ᱫᱚ ᱪᱟᱞᱟᱜ ᱥᱟᱱᱟᱧ ᱠᱟᱱ ᱜᱮᱭᱟ, ᱵᱟᱹᱦᱩᱭ ᱢᱮᱱᱮᱫᱼᱟ ᱵᱟᱵᱚᱱ ᱪᱟᱞᱟᱜᱼᱟ, ᱢᱮᱱᱮᱫᱼᱟ, ᱦᱮᱸ ᱪᱮ? ᱪᱮ ᱱᱚᱝᱠᱟ ᱫᱚ ᱵᱟᱝ? ᱟᱢ ᱯᱟᱞᱮ ᱵᱟᱭ ᱪᱟᱞᱟᱜ ᱥᱟᱱᱟᱭᱮᱫ ᱢᱮᱭᱟ᱾ ᱵᱟᱝᱟ ᱛᱟᱵᱚᱱ, ᱥᱮᱱᱚᱜ ᱜᱮᱭᱟ ᱱᱟᱦᱟᱜ ᱞᱮ, ᱦᱳᱭ, ᱟᱹᱰᱤ ᱥᱟᱺᱜᱤᱧ ᱱᱟᱦᱟᱜ ᱛᱟᱵᱚ ᱵᱟᱹᱨᱯᱟᱫᱟ ᱯᱟᱨᱚᱢ, ᱦᱮᱸ ᱪᱮ? ᱟᱨ ᱵᱟᱹᱦᱩᱣᱟᱜ ᱯᱷᱮᱥᱚᱱ ᱱᱤᱛᱚᱜ ᱫᱷᱟᱹᱨᱤᱡ ᱛᱮᱦᱚᱸ ᱟᱹᱣᱨᱤ ᱪᱟᱵᱟᱜ ᱜᱮᱭᱟ ᱛᱟᱭ᱾ ᱟᱨ ᱥᱤᱸᱫᱩᱨ ᱫᱚ ᱵᱟᱢ ᱞᱟᱜᱟᱣ ᱧᱚᱜᱟ? ᱦᱟᱯᱮᱧ ᱞᱟᱜᱟᱣ ᱞᱮᱜᱮ᱾ ᱦᱮᱸ᱾ ᱱᱚᱝᱠᱟ ᱢᱟ ᱵᱟᱠᱷᱟᱱ ᱮᱴᱟᱜ ᱦᱚᱲ ᱠᱚᱠᱚ ᱱᱚᱡᱚᱨ ᱢᱮᱭᱟ ᱞᱮᱯᱲᱟ ᱵᱟᱪᱮ᱾ ᱱᱮᱛᱟᱨ ᱠᱚ ᱱᱚᱡᱚᱨᱤᱧᱟ ᱵᱷᱟᱞᱟ᱾ ᱵᱟᱭ ᱱᱚᱡᱚᱨ ᱢᱮᱭᱟ, ᱱᱮᱛᱟᱨ ᱢᱟ ᱵᱟᱹᱦᱩ ᱠᱩᱲᱤ ᱜᱮ ᱰᱷᱮᱨ ᱢᱟᱠᱚ ᱡᱟᱶᱟᱭᱚᱜ ᱠᱟᱱ, ᱵᱟᱹᱦᱩᱣᱟᱱ ᱠᱚᱲᱟ ᱢᱟᱠᱚ ᱢᱩᱨᱩᱰᱤᱜ ᱠᱟᱱ ᱠᱚ᱾ ᱦᱳᱭ, ᱯᱟᱪᱷᱮ᱾ ᱱᱚᱰᱮ ᱠᱷᱚᱱᱟᱜ ᱥᱤᱸᱫᱩᱨ ᱢᱮᱥᱮ ᱦᱟᱸᱰᱮ ᱫᱷᱟᱹᱨᱤᱡ ᱥᱟᱺᱜᱤᱧ ᱠᱷᱚᱱᱟᱜ ᱠᱚ ᱴᱷᱤᱠᱟᱹ ᱢᱮᱭᱟ ᱡᱮ ᱵᱟᱝᱟ, ᱩᱱᱤ ᱫᱚ ᱟᱡ ᱦᱮᱴᱨᱮ ᱤᱭᱟᱹ ᱵᱟᱹᱦᱩ ᱠᱩᱲᱤ ᱠᱟᱱᱟᱭ ᱢᱮᱱᱛᱮ᱾ ᱟᱨ ᱥᱤᱸᱫᱩᱨ ᱞᱟᱜᱟᱣ ᱦᱚᱸ ᱵᱚᱛᱚᱨᱚᱜ ᱠᱟᱱ ᱫᱚ᱾ ᱤᱧ ᱦᱩᱱᱟᱹᱧ ᱠᱩᱲᱤ ᱠᱚᱜ ᱠᱷᱟᱱ ᱦᱩᱱᱟᱹᱝ ᱪᱮᱫ ᱪᱚᱴ ᱢᱩᱠᱷ ᱦᱩᱱᱟᱹᱧ ᱥᱤᱸᱫᱩᱨ ᱠᱚᱜᱼᱟ ᱦᱩᱱᱟᱹᱝ᱾ ᱛᱚᱛᱠᱟ ᱚᱠᱟᱨᱮ? ᱛᱟᱞᱟ ᱫᱮᱭᱟ ᱫᱷᱟᱹᱨᱤᱡ᱾ ᱮᱨᱮᱞ ᱠᱩᱲᱤ ᱛᱟᱵᱚᱱ ᱧᱮᱞ ᱠᱤᱱ ᱯᱮ, ᱩᱱᱠᱤᱱ ᱩᱠᱩ ᱵᱟᱲᱟᱜ ᱠᱟᱱᱟ ᱠᱤᱱ᱾ ᱟᱯᱮ ᱵᱮᱥ ᱫᱷᱟᱨᱟ ᱛᱟᱵᱚᱱ ᱧᱮᱞ ᱠᱤᱱ᱾ ᱱᱩᱭ ᱫᱚᱯᱮ ᱧᱮᱞ ᱵᱟᱲᱟ ᱟᱠᱟᱫᱮᱭᱟ ᱛᱟᱵᱚᱱ, ᱦᱮᱸ ᱪᱮ? ᱱᱩᱭ ᱦᱟᱸᱜ ᱛᱟᱵᱚ ᱟᱯᱮ ᱧᱮᱞ ᱵᱟᱲᱟ ᱟᱠᱟᱫᱮᱭᱟ᱾ ᱵᱮᱥ ᱞᱮᱠᱟ ᱛᱟᱵᱚᱱ ᱧᱮᱞ ᱧᱚᱜᱮ᱾ ᱠᱚᱭᱚᱜ ᱧᱚᱜ ᱢᱮᱥᱮ ᱵᱷᱟᱹᱭ᱾ ᱢᱟ ᱥᱮ ᱵᱷᱟᱹᱭ᱾ ᱦᱮᱸ? ᱧᱮᱞ ᱧᱚᱜ ᱢᱮᱭᱟ ᱠᱚ ᱵᱷᱟᱹᱭ, ᱟᱹᱰᱤ ᱫᱤᱱ ᱠᱷᱚᱱ ᱵᱟᱠᱚ ᱧᱮᱞ ᱵᱟᱲᱟ ᱟᱠᱟᱫ ᱢᱮᱭᱟ ᱟᱢ ᱫᱚ᱾ ᱟᱨ ᱱᱩᱭ ᱫᱚᱠᱚ ᱧᱮᱞ ᱢᱟᱨᱮ ᱩᱛᱟᱹᱨ ᱟᱠᱟᱫᱮᱭᱟ ᱵᱟᱪᱮ? ᱦᱮᱸ? ᱱᱚᱛᱮ ᱠᱚᱭᱚᱜ ᱢᱮᱥᱮ᱾ ᱟᱨ ᱤᱨᱤᱞ ᱠᱩᱲᱤ ᱧᱮᱞ ᱱᱟᱦᱟᱜ ᱛᱟᱵᱚᱱ ᱥᱟᱱᱟ ᱞᱮᱫ ᱯᱮᱭᱟ ᱛᱟᱦᱮᱱ ᱟᱹᱰᱤ ᱫᱤᱱ ᱠᱷᱚᱱᱟᱜ᱾ ᱟᱫᱚ ᱛᱮᱦᱮᱧ ᱩᱛᱟᱹᱨ ᱱᱟᱦᱟᱜ ᱛᱟᱵᱚᱱ ᱯᱩᱨᱟᱹ ᱯᱷᱮᱥ ᱴᱩ ᱯᱷᱮᱥ ᱠᱤᱱ ᱧᱮᱯᱮᱞ ᱠᱟᱱ ᱛᱟᱵᱚᱱᱟ᱾ ᱟᱨ ᱨᱚᱯᱚᱲ ᱫᱚ ᱱᱟᱦᱟᱜ ᱛᱟᱵᱚ ᱯᱩᱭᱞᱩ ᱯᱩᱭᱞᱩ ᱫᱷᱟᱨᱟ ᱠᱟᱹᱴᱤᱡ ᱠᱤᱱ ᱞᱟᱡᱟᱣ ᱫᱷᱟᱨᱟᱜ ᱠᱟᱱ ᱛᱟᱵᱚᱱᱟ, ᱵᱟᱪᱮ? ᱯᱩᱭᱞᱩ ᱯᱩᱭᱞᱩ ᱨᱚᱯᱚᱲ ᱫᱚ ᱱᱟᱦᱟᱜ ᱠᱟᱹᱴᱤᱡ ᱠᱤᱱ ᱞᱟᱡᱟᱣ ᱫᱷᱟᱨᱟᱜ ᱠᱟᱱ ᱛᱟᱵᱚᱱᱟ᱾ ᱟᱨ ᱠᱷᱟᱨᱟᱯ ᱟᱞᱚ ᱯᱮ ᱢᱚᱱᱮᱭᱟ, ᱡᱟᱦᱳ ᱱᱮᱛᱟᱨ ᱫᱚ ᱱᱟᱦᱟᱜ ᱵᱟᱹᱭ ᱵᱟᱹᱭ ᱛᱮ ᱱᱟᱦᱟᱜ ᱠᱤᱱ ᱧᱮᱯᱮᱞ ᱠᱟᱱ ᱛᱟᱵᱚᱱᱟ ᱱᱟᱦᱟᱜ, ᱦᱮᱸ ᱪᱮ? ᱟᱫᱚ ᱱᱚᱜᱼᱚ ᱱᱚᱝᱠᱟ ᱠᱟᱛᱷᱟ ᱛᱟᱵᱚ, ᱟᱞᱮ ᱢᱟᱨᱠᱮᱴ ᱥᱮᱫ ᱱᱟᱦᱟᱜ ᱪᱟᱞᱟᱜ ᱥᱟᱱᱟᱭᱮᱫ ᱞᱮᱭᱟ ᱮᱠᱪᱩᱭᱮᱞᱤ᱾ ᱟᱨ ᱱᱟᱹᱱᱟᱹᱭ ᱱᱟᱦᱟᱜ ᱛᱟᱵᱚᱱ ᱢᱮᱱᱮᱫᱼᱟ ᱪᱟᱞᱟᱜ ᱦᱟᱴ ᱟᱞᱮ ᱥᱟᱞᱟᱜ, ᱵᱟᱪᱮ? ᱦᱮᱸ? ᱟᱫᱚ ᱤᱭᱟᱹ, ᱨᱚᱯᱚᱲ ᱵᱟᱲᱟ ᱧᱚᱜᱚᱜ ᱢᱮ ᱠᱟᱹᱴᱤᱡ, ᱢᱤᱫ ᱱᱟᱥᱮᱱᱟᱜ᱾ ᱦᱮᱸ? ᱵᱟᱢ ᱨᱚᱯᱚᱲᱟ? ᱱᱤᱭᱟᱹ ᱫᱚ ᱱᱟᱦᱟᱜ ᱛᱟᱵᱚ ᱯᱷᱟᱥᱴ ᱴᱟᱭᱤᱢ ᱱᱟᱦᱟᱜ, ᱦᱳᱭ, ᱠᱟᱹᱴᱤᱡ ᱮ ᱞᱟᱡᱟᱣ ᱫᱷᱟᱨᱟᱜ ᱠᱟᱱᱟ᱾ ᱟᱫᱚ ᱟᱨ ᱠᱟᱹᱴᱤᱡ ᱱᱟᱦᱟᱜ ᱢᱟᱨᱮ ᱧᱚᱜ ᱞᱮᱱᱠᱷᱟᱱ ᱱᱟᱦᱟᱜ ᱛᱟᱢ ᱫᱚ ᱯᱩᱨᱟᱹ ᱵᱷᱤᱰᱤᱭᱳ ᱵᱷᱤᱛᱨᱤ ᱱᱟᱦᱟᱜ ᱮ ᱵᱚᱞᱚᱱ ᱛᱟᱵᱚᱱᱟ, ᱵᱟᱪᱮ? ᱵᱟᱝ ᱵᱚᱞᱚᱱᱟ? ᱵᱚᱞᱚᱱᱟ, ᱦᱮᱸ? ᱪᱮᱫ ᱞᱮᱠᱟᱢ ᱵᱚᱞᱚᱱᱟ? ᱫᱟᱹᱲ ᱠᱟᱛᱮ? ᱫᱟᱹᱲ ᱠᱟᱛᱮ ᱪᱮ ᱛᱟᱲᱟᱢ ᱠᱟᱛᱮ ᱪᱮ ᱫᱩᱲᱩᱵ ᱠᱟᱛᱮ, ᱜᱤᱛᱤᱡ ᱠᱟᱛᱮ, ᱩᱸᱜᱩᱫ ᱠᱟᱛᱮ? ᱱᱚᱜᱼᱚ ᱱᱚᱝᱠᱟ ᱠᱟᱛᱷᱟ ᱛᱟᱵᱚ, ᱦᱮᱸ ᱪᱮ? ᱟᱨ ᱧᱮᱞ ᱠᱮᱫᱮᱭᱟ ᱯᱮ ᱱᱟᱦᱟᱜ ᱛᱟᱵᱚᱱ, ᱦᱳᱭ᱾ ᱟᱨ ᱪᱮᱫ ᱤᱧ ᱢᱮᱱᱟ, ᱡᱟᱦᱟᱸ ᱛᱤᱥᱚᱜ ᱛᱟᱵᱚ ᱯᱚᱴᱟᱣ ᱯᱮ ᱱᱟᱦᱟᱜ ᱵᱟᱝ? ᱡᱟᱦᱟᱸᱭ ᱦᱚᱲ ᱠᱚ ᱱᱟᱦᱟᱜ ᱯᱮ ᱫᱟᱫᱟᱭᱤᱧᱟ ᱛᱟᱵᱚ ᱱᱟᱦᱟᱜ, ᱩᱱᱠᱩ ᱞᱟᱹᱜᱤᱫ ᱜᱮ ᱱᱟᱦᱟᱜ, ᱟᱨ ᱡᱟᱦᱟᱸᱭ ᱦᱚᱲ ᱱᱟᱦᱟᱜ ᱯᱮ ᱡᱟᱶᱟᱭᱤᱧᱟ, ᱩᱱᱠᱩ ᱫᱚ ᱱᱟᱦᱟᱜ ᱵᱟᱝ ᱜᱮ᱾ ᱦᱮᱸᱪᱮ? ᱟᱨ ᱵᱟᱹᱭ ᱵᱟᱹᱭ ᱫᱷᱟᱨᱟ, ᱵᱟᱠᱷᱟᱱ ᱰᱟᱺᱜᱩᱣᱟᱹ ᱠᱩᱲᱤ ᱯᱚᱴᱟᱣ ᱵᱟᱢ ᱜᱟᱱ ᱟᱠᱟᱫ ᱠᱷᱟᱱ ᱫᱚ ᱞᱚᱥ ᱜᱚᱫᱚᱜᱼᱟ᱾ ᱦᱮᱸᱪᱮ? ᱟᱫᱚᱢ ᱵᱷᱤᱲ ᱯᱟᱨᱚᱢ ᱪᱟᱵᱟ᱾ ᱦᱳᱭ, ᱟᱞᱮ ᱫᱚ ᱴᱨᱮᱱᱤᱝ ᱞᱮ ᱦᱟᱥᱚᱞ ᱟᱠᱟᱫᱼᱟ ᱪᱮ᱾ ᱛᱚ ᱴᱷᱤᱠ ᱜᱮᱭᱟ, ᱡᱟᱹᱥᱛᱤ ᱟᱵᱚ ᱵᱟᱵᱚ ᱵᱤᱞᱚᱢᱟ᱾ ᱛᱚ ᱢᱟᱨᱠᱮᱴ ᱥᱮᱫ ᱜᱮᱵᱚᱱ ᱪᱟᱞᱟᱣ ᱧᱚᱜᱚᱜᱼᱟ ᱛᱟᱵᱚᱱ, ᱦᱮᱸ ᱪᱮ? ᱟᱨ ᱵᱟᱹᱦᱩ ᱢᱟ ᱛᱟᱵᱚᱱ ᱦᱟᱹᱱᱤ ᱡᱷᱟᱹᱞᱤᱭᱟᱹ ᱢᱟᱨᱟᱜ ᱞᱮᱠᱟ ᱪᱟᱵᱟᱭᱮᱱᱟ ᱛᱟᱵᱚ᱾ ᱟᱨ ᱟᱢ ᱫᱚ ᱵᱟᱢ ᱞᱚᱜᱚᱱᱚᱜᱼᱟ ᱟᱫᱚ ᱤᱱᱠᱟᱹ ᱠᱷᱚᱱᱟᱜ ᱫᱚ? ᱥᱟᱹᱲᱤ ᱛᱟᱭ ᱵᱟᱹᱱᱩᱜᱼᱟ᱾ ᱱᱩᱭ ᱵᱟᱵᱚ ᱫᱮᱠᱷᱟᱣᱮᱭᱟ᱾ ᱟᱪᱪᱷᱟ, ᱟᱹᱲᱤᱥᱚᱜ ᱠᱟᱱᱟᱭ ᱛᱟᱵᱚ, ᱦᱮᱸ ᱪᱮ? ᱫᱮᱠᱷᱟ, ᱢᱮᱱᱟ, "ᱤᱧ ᱫᱚ ᱵᱟᱭ ᱫᱮᱠᱷᱟᱣᱤᱧ ᱠᱟᱱᱟ", ᱢᱮᱱᱟ, ᱢᱟ, ᱧᱮᱞᱮ ᱯᱮ ᱛᱟᱵᱚ᱾ ᱱᱩᱭ ᱛᱟᱵᱚ, ᱱᱩᱭ᱾ ᱧᱮᱞ ᱠᱮᱫᱮᱭᱟ ᱯᱮ ᱛᱚ? ᱟᱨ ᱚᱠᱚᱭ ᱦᱚᱸ ᱟᱞᱚ ᱯᱮ ᱟᱹᱲᱤᱥᱚᱜ ᱛᱟᱵᱚᱱᱟ᱾ ᱦᱮᱸ ᱪᱮ? ᱟᱨ ᱱᱩᱭ ᱫᱚ ᱱᱟᱦᱟᱜ ᱛᱟᱵᱚ ᱢᱟᱲᱟᱝ ᱵᱷᱤᱰᱤᱭᱳ ᱠᱚᱨᱮ ᱦᱚᱸ ᱱᱟᱦᱟᱜ ᱛᱟᱵᱚᱱ ᱯᱮ ᱧᱮᱞ ᱵᱟᱲᱟ ᱟᱠᱟᱫ ᱜᱮᱭᱟ, ᱦᱮᱸ ᱪᱮ? ᱛᱚ ᱴᱷᱤᱠ ᱜᱮᱭᱟ, ᱮᱱᱟᱝ ᱠᱷᱚᱱᱤᱧ ᱢᱮᱱᱮᱫ ᱛᱟᱵᱚᱱᱟ, ᱦᱟᱴ ᱵᱚ ᱪᱟᱞᱟᱜᱼᱟ, ᱦᱟᱴ ᱵᱚ ᱪᱟᱞᱟᱜᱼᱟ, ᱱᱤᱛᱚᱜ ᱫᱷᱟᱹᱨᱤᱡ ᱛᱮ ᱟᱹᱣᱨᱤ ᱞᱮ ᱞᱚᱜᱚᱱᱚᱜᱼᱟ ᱛᱟᱵᱚᱱ, ᱟᱨ ᱟᱞᱮ ᱞᱮ ᱥᱟᱯᱲᱟᱣ ᱨᱮᱰᱤ ᱩᱛᱟᱹᱨᱚᱜᱼᱟ ᱛᱟᱵᱚᱱ, ᱦᱳᱭ ᱥᱮ᱾ ᱯᱷᱟᱭᱱᱟᱞᱤ ᱟᱞᱮ ᱱᱟᱦᱟᱜ ᱛᱟᱵᱚᱱ ᱥᱚᱨᱜᱚᱰᱟ ᱦᱟᱴ ᱱᱟᱦᱟᱜ ᱞᱮ ᱥᱮᱴᱮᱨ ᱮᱱᱟ ᱛᱟᱵᱚᱱ, ᱦᱮᱸ ᱪᱮ? ᱮᱱᱟᱝ ᱦᱚᱸᱧ ᱞᱟᱹᱭ ᱟᱠᱟᱫ ᱯᱮᱜᱮᱭᱟ ᱥᱚᱨᱜᱚᱰᱟ ᱦᱟᱴ ᱞᱮ ᱪᱟᱞᱟᱜ ᱠᱟᱱᱟ ᱢᱮᱱᱛᱮ᱾ ᱟᱫᱚ ᱤᱨᱤᱞ ᱠᱩᱲᱤ ᱦᱚᱸ ᱛᱟᱦᱮᱱ ᱦᱤᱡᱩᱜ ᱥᱟᱱᱟ ᱞᱮᱫᱮ ᱛᱟᱦᱮᱱ, ᱟᱫᱚ ᱵᱟᱞᱮ ᱟᱹᱜᱩ ᱛᱚᱨᱟ ᱞᱮᱫᱮᱭᱟ, ᱦᱮᱸ ᱪᱮ? ᱩᱱᱤ ᱱᱟᱦᱟᱜ ᱜᱤᱫᱽᱨᱟᱹ ᱞᱮᱠᱟᱱ ᱦᱚᱲ ᱠᱟᱱ, ᱥᱚᱠᱛᱚ ᱱᱟᱦᱟᱜ ᱵᱟᱠᱷᱟᱱ ᱞᱟᱹᱰᱩᱭ ᱡᱚᱢᱟ ᱱᱟᱦᱟᱜ, ᱚᱱᱟ ᱪᱤᱠᱟᱹ ᱫᱚ ᱵᱟᱞᱮ ᱟᱹᱜᱩ ᱞᱮᱫᱮᱭᱟ ᱛᱟᱵᱚᱱ, ᱦᱮᱸ ᱪᱮ? ᱟᱞᱮ ᱜᱮ ᱱᱟᱦᱟᱜ ᱞᱮ ᱦᱮᱡ ᱟᱠᱟᱱᱟ ᱛᱟᱵᱚᱱᱟ ᱯᱷᱟᱱᱴᱩᱥ ᱛᱟᱞᱮ ᱜᱮ ᱱᱟᱦᱟᱜ, ᱦᱮᱸ ᱪᱮ? ᱟᱨ ᱵᱟᱹᱦᱩ ᱠᱚ᱾ ᱟᱫᱚ ᱢᱤᱫᱴᱟᱝ ᱱᱟᱣᱟ ᱠᱷᱚᱵᱚᱨᱤᱧ ᱞᱟᱹᱭ ᱵᱟᱲᱟ ᱠᱟᱫᱟ ᱛᱟᱵᱚ, ᱟᱵᱚᱨᱮᱱ ᱤᱭᱩᱴᱩᱵᱽ ᱯᱮᱲᱟ ᱥᱟᱞᱟᱜ ᱜᱮ ᱱᱟᱦᱟᱜ ᱱᱚᱰᱮ ᱧᱟᱯᱟᱢ ᱦᱩᱭᱱᱟ ᱱᱟᱦᱟᱜ, ᱦᱮᱸ ᱪᱮ? ᱟᱨ ᱮᱠᱪᱩᱭᱮᱞᱤ ᱢᱟ ᱱᱚᱰᱮ ᱦᱟᱴ ᱠᱮ ᱦᱟᱴ ᱫᱷᱟᱨᱟ ᱜᱮ ᱦᱩᱱᱟᱹᱝ ᱧᱟᱯᱟᱢ ᱢᱟ ᱦᱩᱭᱩᱜᱼᱟ ᱦᱩᱱᱟᱹᱝ᱾ ᱟᱫᱚ ᱛᱮᱦᱮᱧ ᱦᱚᱸ ᱱᱟᱦᱟᱜ ᱞᱮ ᱧᱟᱯᱟᱢᱮᱱ ᱛᱟᱵᱚᱱᱟ, ᱦᱮᱸ ᱪᱮ? ᱱᱩᱠᱤᱱ ᱛᱟᱵᱚ ᱱᱟᱦᱟᱜ, ᱱᱩᱠᱤᱱ ᱜᱮ᱾ ᱡᱚᱦᱟᱨ ᱜᱮ᱾ ᱟᱨ ᱱᱚᱲᱠᱤᱱ ᱱᱟᱦᱟᱜ, ᱱᱩᱠᱤᱱ ᱪᱮᱫ ᱱᱟᱦᱟᱜ ᱵᱤᱱ ᱵᱮᱯᱟᱨ ᱠᱟᱱ ᱛᱟᱦᱮᱱ? ᱵᱮᱸᱜᱟᱲ, ᱵᱤᱞᱟᱹᱛᱤ᱾ ᱚ ᱦᱚᱸ᱾ ᱤᱧ ᱦᱤᱲᱤᱧ ᱜᱚᱫᱟ ᱥᱚᱸᱜᱮ ᱜᱮ᱾ ᱟᱫᱚ ᱠᱟᱨᱮᱞᱟ, ᱢᱟᱹᱨᱤᱪ᱾ ᱟᱫᱚ ᱵᱤᱞᱟᱹᱛᱤ ᱠᱤᱱ ᱟᱹᱜᱩ ᱞᱮᱫ ᱛᱟᱦᱮᱱ ᱥᱮ, ᱟᱫᱚ ᱵᱤᱞᱟᱹᱛᱤ ᱛᱟᱵᱚᱱ ᱞᱮ ᱠᱤᱨᱤᱧ ᱠᱮᱜᱼᱟ᱾ ᱟᱨ ᱛᱤᱱᱟᱹᱜ, 50 ᱴᱟᱠᱟ ᱠᱤᱞᱳ ᱠᱤᱱ ᱞᱟᱹᱭᱮᱜᱼᱟ, ᱟᱫᱚ 40 ᱴᱟᱠᱟ ᱠᱟᱛᱮ ᱠᱤᱱ ᱮᱢᱟᱫ ᱞᱤᱧᱟ ᱱᱟᱦᱟᱜ᱾ ᱟᱹᱞᱤᱧ ᱫᱚ ᱯᱟᱞᱮ ᱤᱭᱩᱴᱩᱵᱽ ᱨᱮᱵᱚᱱ ᱯᱮᱲᱟ ᱟᱠᱟᱱ ᱛᱮ ᱯᱟᱞᱮᱱᱚᱜ᱾ ᱟᱨ ᱟᱯᱮ ᱦᱚᱸ ᱦᱤᱡᱩᱜ ᱯᱮ ᱠᱤᱨᱤᱧ᱾ ᱟᱯᱮ ᱫᱚ 30 ᱴᱟᱠᱟ ᱠᱟᱛᱮ, ᱵᱟ, 30 ᱴᱟᱠᱟ ᱠᱟᱛᱮ ᱮᱢᱟ ᱠᱚ ᱯᱮ᱾ 20 ᱴᱟᱠᱟ᱾ ᱦᱳᱭ᱾ ᱟᱨ ᱢᱤᱫᱴᱟᱝ ᱠᱟᱛᱷᱟ, ᱫᱷᱩᱱᱤᱭᱟᱹ ᱥᱟᱠᱟᱢ ᱦᱚᱸᱞᱮ ᱠᱤᱨᱤᱧ ᱛᱚᱨᱟ ᱠᱮᱜᱼᱟ ᱱᱩᱠᱤᱱᱟᱜ ᱜᱮ᱾ ᱟᱫᱚ ᱪᱮᱫ ᱞᱮᱠᱟ ᱵᱩᱡᱷᱟᱹᱜᱼᱟ, ᱡᱚᱢ ᱵᱤᱰᱟᱹᱣ ᱟᱞᱮ ᱱᱟᱦᱟᱜ ᱛᱟᱵᱚᱱ, ᱦᱮᱸ ᱥᱮ? ᱦᱟᱹᱠᱩ ᱤᱫᱤ ᱛᱚᱨᱟᱭ ᱯᱮ, ᱵᱟᱠᱷᱟᱡ ᱡᱤᱞ᱾ ᱡᱤᱞ ᱢᱟᱠᱚ ᱤᱫᱤ, ᱦᱳᱭ, ᱱᱟᱹᱭᱦᱟᱹᱨ ᱨᱮᱜᱮ ᱱᱟᱦᱟᱜ ᱛᱟᱵᱚᱱ ᱟᱞᱮ ᱫᱚ ᱡᱤᱞ ᱫᱚᱠᱚ ᱤᱫᱤ ᱟᱠᱟᱫ ᱛᱟᱞᱮᱭᱟ ᱡᱮ᱾ ᱟᱨ ᱱᱚᱣᱟ ᱛᱟᱵᱚᱱ ᱢᱟᱹᱨᱤᱪ ᱤᱧ ᱥᱟᱵ ᱟᱠᱟᱫᱼᱟ, ᱱᱚᱣᱟ ᱦᱚᱸᱧ ᱜᱮᱨ ᱵᱤᱰᱟᱹᱣ ᱠᱮᱜᱼᱟ, ᱦᱟᱲᱦᱟᱫ ᱠᱷᱟᱱ ᱞᱮ ᱤᱫᱤᱭᱟ ᱟᱨ ᱵᱟᱠᱷᱟᱡ ᱫᱚ ᱵᱟᱝᱟ, ᱦᱮᱸ ᱥᱮ? ᱟᱫᱚᱧ ᱡᱚᱢ ᱵᱤᱰᱟᱹᱣ ᱠᱮᱜᱼᱟ ᱛᱟᱵᱚᱱ, ᱦᱟᱲᱦᱟᱫ ᱜᱮᱭᱟ, ᱵᱟᱹᱧ ᱮᱲᱮ ᱯᱮᱭᱟ, ᱡᱟᱦᱟᱸ ᱛᱤᱥᱚᱜ ᱦᱮᱡ ᱠᱟᱛᱮ ᱯᱮ ᱤᱫᱤ ᱫᱟᱲᱮᱭᱟᱜ ᱛᱟᱵᱚᱱᱟ, ᱪᱮᱫ ᱦᱚᱸ ᱵᱟᱭ ᱚᱥᱩᱵᱤᱫᱷᱟᱜᱼᱟ᱾ ᱢᱟᱱᱮ ᱯᱩᱨᱟᱹ ᱦᱟᱲᱦᱟᱫ ᱜᱮᱭᱟ, ᱥᱟᱹᱨᱤᱭᱟᱜ ᱫᱚ ᱥᱟᱹᱨᱤ ᱜᱮ᱾ ᱟᱨ ᱱᱚᱰᱮᱱᱟᱜ ᱦᱟᱴ ᱫᱚ ᱛᱟᱵᱚᱱᱟ ᱱᱮᱜᱼᱮ ᱱᱤᱱᱟᱹᱜ ᱢᱟᱨᱟᱝ ᱜᱮᱭᱟ ᱛᱟᱵᱚᱱ, ᱦᱳᱭ, ᱟᱨ ᱱᱚᱰᱮ ᱫᱚ ᱠᱷᱟᱹᱞᱤ ᱚᱱᱟ ᱦᱟᱺᱰᱤ ᱯᱟᱹᱣᱨᱟᱹ ᱫᱚ ᱯᱩᱨᱟᱹ ᱮᱵᱮᱞᱮᱵᱚᱞ ᱢᱮᱱᱟᱜᱼᱟ᱾ ᱚᱱᱟ ᱫᱚ ᱯᱩᱨᱟᱹ᱾ ᱟᱨ ᱩᱛᱩ ᱵᱩᱞᱩᱝ ᱠᱚᱦᱚᱸ ᱱᱟᱜ ᱛᱟᱵᱚᱱ ᱧᱟᱢᱚᱜ ᱜᱮᱭᱟ, ᱦᱳᱭ᱾ ᱟᱨ ᱰᱟᱹᱝᱨᱤ ᱡᱤᱞ ᱠᱚᱫᱚ, ᱥᱩᱠᱨᱤ ᱡᱤᱞ ᱠᱚᱫᱚ ᱵᱟᱭ ᱧᱟᱢᱚᱜ ᱛᱟᱵᱚᱱᱟ ᱱᱚᱰᱮ᱾ ᱢᱚᱱᱫᱤᱨ ᱥᱩᱨ ᱨᱮ ᱢᱮᱱᱟᱜ ᱫᱚ ᱦᱟᱴ᱾ ᱦᱟᱹᱠᱩ ᱠᱚ, ᱦᱳᱭ, ᱦᱟᱹᱠᱩ ᱠᱚ ᱟᱨ ᱱᱚᱣᱟ ᱯᱳᱞᱴᱨᱤ ᱡᱤᱞ, ᱢᱮᱨᱚᱢ ᱡᱤᱞ ᱠᱚᱦᱚᱸ ᱧᱟᱢᱚᱜ ᱜᱮᱭᱟ, ᱦᱮᱸ ᱪᱮ? ᱢᱮᱨᱚᱢ ᱡᱤᱞ ᱠᱚ᱾ ᱦᱳᱭ, ᱢᱮᱨᱚᱢ ᱡᱤᱞ ᱠᱚ ᱧᱟᱢᱚᱜ ᱜᱮᱭᱟ᱾ ᱛᱚ, ᱱᱚᱜᱼᱚ ᱱᱚᱝᱠᱟ ᱠᱟᱛᱷᱟ᱾ ᱦᱮᱸ, ᱢᱮᱨᱚᱢ ᱡᱤᱞ᱾ ᱠᱟᱹᱥᱤ ᱠᱚᱫᱚ᱾ ᱦᱳᱭᱛᱳ, ᱚᱠᱟ ᱦᱟᱴ ᱠᱚ ᱚᱰᱚᱠᱟ, ᱚᱠᱟ ᱦᱤᱞᱳᱜ ᱵᱟᱝ, ᱮᱸᱜᱟ ᱡᱤᱞ ᱠᱚ᱾ ᱦᱮᱸ᱾ ᱟᱨ ᱱᱩᱭ ᱛᱟᱵᱚᱱ ᱢᱟ ᱵᱟᱭ ᱨᱚᱲ ᱱᱮᱛᱟᱨ ᱢᱟ᱾ ᱪᱟᱵᱟ ᱠᱮᱫ ᱫᱚ᱾ ᱱᱚᱛᱮ ᱨᱮ ᱛᱟᱵᱚᱱᱮ ᱠᱟᱹᱢᱤ ᱠᱟᱱᱟ, ᱪᱮ ᱟᱫᱚ ᱚᱱᱟ ᱠᱷᱟᱹᱛᱤᱨ ᱛᱟᱵᱚᱱ ᱵᱟᱭ ᱨᱚᱯᱚᱲ ᱠᱟᱱ ᱛᱟᱵᱚᱱᱟ᱾ ᱱᱚᱜᱼᱚᱭ ᱠᱷᱟᱹᱞᱤ ᱩᱛᱟᱹᱨ ᱠᱮᱫ᱾ ᱠᱷᱟᱹᱞᱤ ᱩᱛᱟᱹᱨ ᱠᱮᱫ ᱞᱮ, ᱱᱚᱜᱼᱚᱭ ᱟᱞᱮ ᱜᱮᱞᱮ ᱤᱫᱤ ᱪᱟᱵᱟ ᱠᱮᱫ ᱛᱟᱠᱚᱣᱟ᱾ ᱟᱪᱪᱷᱟ᱾ ᱛᱚ, ᱱᱚᱜᱼᱚ ᱱᱚᱝᱠᱟ ᱠᱟᱛᱷᱟ ᱛᱟᱵᱚ᱾ ᱤᱫᱤ ᱪᱟᱵᱟ ᱠᱮᱫ, ᱟᱫᱚ ᱡᱚᱨᱤ ᱵᱟᱭ ᱯᱮᱨᱮᱡ ᱞᱮᱱᱟ᱾ ᱱᱚᱜᱼᱚ ᱱᱚᱝᱠᱟ ᱠᱟᱛᱷᱟ ᱛᱟᱵᱚ, ᱟᱨ ᱡᱟᱹᱥᱛᱤ ᱜᱷᱟᱹᱲᱤᱡ ᱫᱚ ᱵᱟᱵᱚ ᱜᱚᱞᱯᱚᱭᱟ᱾ ᱱᱮ ᱱᱤᱱ ᱢᱟᱨᱟᱝ ᱜᱮ ᱱᱟᱜ ᱛᱟᱵᱚ ᱦᱟᱴ ᱢᱟᱧ ᱫᱮᱠᱷᱟᱣᱟᱫ ᱯᱮᱭᱟ᱾ ᱟᱪᱪᱷᱟ, ᱟᱞᱮ ᱦᱚᱸ ᱡᱟᱦᱟᱱᱟᱜ ᱠᱚ ᱠᱤᱨᱤᱧ ᱵᱟᱲᱟ ᱠᱟᱛᱮ, ᱡᱟᱦᱟᱱᱟᱜ ᱫᱚ ᱵᱟᱝᱟ, ᱡᱟᱦᱟᱱᱟᱜ ᱪᱮᱫ ᱠᱚ ᱢᱮᱱᱟ, ᱯᱮᱸᱰᱮ᱾ ᱡᱟᱦᱟᱱᱟᱜ ᱫᱚ ᱱᱟᱜ ᱵᱟᱝᱟ ᱛᱟᱵᱚᱱ᱾ ᱠᱩᱲᱤ ᱞᱟᱹᱜᱤᱫ ᱞᱟᱹᱰᱩ ᱠᱚ ᱤᱫᱤ ᱛᱚᱨᱟ ᱟᱠᱚ ᱢᱮ᱾ ᱦᱳᱭ, ᱦᱳᱭ, ᱞᱟᱹᱰᱩ ᱦᱮᱲᱮᱢ ᱦᱮᱲᱮᱢ ᱫᱷᱟᱨᱟ, ᱡᱮᱱᱛᱮ ᱢᱟᱱᱮ ᱪᱮᱫ ᱞᱮᱠᱟᱱᱟᱜ ᱞᱟᱹᱰᱩ ᱤᱫᱤ ᱞᱮᱠᱷᱟᱱ? ᱛᱮᱧᱟᱝ ᱠᱤᱨᱤᱧ ᱦᱮᱲᱮᱢ ᱞᱟᱹᱰᱩ᱾ ᱱᱚᱰᱮ ᱠᱷᱚᱱ ᱢᱚᱠᱟ ᱠᱷᱚᱱᱮ ᱦᱟᱹᱵᱨᱩᱜ ᱨᱟᱠᱟᱵ ᱢᱟ, ᱪᱮ? ᱴᱷᱤᱠ ᱜᱮᱭᱟ, ᱡᱟᱹᱥᱛᱤ ᱫᱚ ᱵᱟᱵᱚᱱ ᱵᱤᱞᱚᱢᱟ, ᱟᱨ ᱟᱵᱚ ᱦᱚᱸ ᱠᱷᱮᱡᱟ ᱵᱟᱲᱟ ᱠᱟᱛᱮ ᱚᱲᱟᱜ ᱥᱮᱫ ᱜᱮ ᱱᱟᱦᱟᱜ ᱵᱚᱱ ᱜᱚᱛᱤᱭᱟ ᱛᱟᱵᱚᱱ, ᱦᱳᱭ ᱥᱮ? ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱫᱚ ᱵᱟᱭ ᱵᱟᱭ᱾ ᱵᱟᱭ ᱵᱟᱭ᱾ ᱥᱟᱱᱟᱢ ᱠᱚ ᱥᱟᱹᱜᱩᱱ ᱥᱮᱛᱟᱜ ᱛᱟᱵᱚᱱ᱾ ᱟᱨ ᱦᱚᱞᱟ ᱱᱟᱦᱟᱜ ᱛᱟᱵᱚ ᱟᱵᱚ ᱡᱟᱦᱟᱸ ᱢᱟᱨᱠᱮᱴ ᱵᱚ ᱪᱟᱞᱟᱣ ᱞᱮᱱ ᱛᱟᱦᱮᱸᱱ, ᱚᱱᱛᱮ ᱠᱷᱚᱱ ᱱᱚᱣᱟ ᱧᱤᱫᱟᱹ ᱠᱟᱛᱮ ᱵᱚᱱ ᱦᱮᱡ ᱮᱱᱟ᱾ ᱟᱨ ᱱᱚᱣᱟ ᱫᱚ ᱱᱟᱦᱟᱜ ᱮᱠᱪᱩᱭᱮᱞᱤ ᱛᱟᱵᱚ ᱫᱚᱥᱟᱨ ᱦᱤᱞᱳᱜ ᱵᱷᱤᱰᱤᱭᱳ ᱱᱟᱦᱟᱜ ᱥᱩᱴᱚᱜ ᱠᱟᱱ ᱛᱟᱵᱚᱱᱟ, ᱦᱮᱸ ᱥᱮ᱾ ᱟᱨ ᱦᱚᱞᱟ ᱢᱟ ᱵᱚᱱ ᱧᱤᱫᱟᱹ ᱩᱛᱟᱹᱨ ᱮᱱᱟ, ᱟᱨ ᱵᱟᱲᱟᱭ ᱜᱮᱭᱟ ᱯᱮ ᱱᱚᱰᱮ ᱢᱟ ᱧᱤᱫᱟᱹ ᱞᱮᱱᱠᱷᱟᱱ ᱵᱷᱤᱰᱤᱭᱳ ᱵᱮᱱᱟᱣ ᱦᱚᱸ ᱵᱟᱭ ᱜᱟᱱᱚᱜᱼᱟ᱾ ᱟᱨ ᱜᱤᱫᱽᱨᱟᱹ ᱴᱷᱮᱱ ᱠᱷᱚᱱᱟᱜ ᱢᱤᱫ ᱫᱷᱟᱣ ᱢᱳᱵᱟᱭᱤᱞ ᱵᱚ ᱮᱲᱮ ᱦᱚᱪᱚ ᱞᱮᱱᱠᱷᱟᱱ ᱫᱚ ᱟᱨ ᱫᱚᱦᱲᱟ ᱫᱚ ᱟᱞᱚᱢ ᱟᱥᱟ ᱵᱟᱲᱟᱜᱼᱟ, ᱦᱮᱸ ᱥᱮ᱾ ᱟᱫᱚ ᱟᱨ ᱢᱤᱫᱴᱤᱡ ᱠᱟᱛᱷᱟ ᱛᱟᱵᱚ, ᱦᱚᱞᱟ ᱛᱟᱵᱚᱱ ᱢᱤᱫᱴᱟᱝ ᱤᱧ ᱟᱥᱟ ᱞᱮᱫ ᱯᱮᱭᱟ ᱛᱟᱦᱮᱸᱱ, ᱡᱮ ᱯᱤᱸᱰᱟᱹᱨ ᱚᱠᱟ ᱞᱮᱠᱟ ᱠᱚ ᱩᱛᱩᱭᱟ ᱟᱨ ᱪᱮᱫ ᱞᱮᱠᱟ ᱥᱤᱵᱤᱞᱟ, ᱚᱱᱟ ᱛᱟᱦᱮᱸ ᱛᱟᱵᱚᱱᱤᱧ ᱞᱟᱹᱭᱟᱫ ᱯᱮᱭᱟ᱾ ᱟᱫᱚ ᱪᱮᱫ ᱞᱮᱠᱟᱭ ᱩᱛᱩ ᱠᱮᱜᱼᱟ, ᱚᱱᱟ ᱫᱚ ᱵᱟᱹᱦᱩ ᱜᱮᱵᱚᱱ ᱠᱩᱞᱤᱭᱮᱭᱟ, ᱚᱱᱟ ᱚᱠᱟ ᱞᱮᱠᱟᱢ ᱩᱛᱩ ᱠᱮᱜᱼᱟ? ᱪᱮᱫ ᱞᱮᱠᱟᱢ ᱩᱛᱩ ᱠᱮᱜᱼᱟ? ᱦᱚᱭᱚ ᱠᱮᱜᱼᱟᱹᱧ᱾ ᱟᱨ? ᱛᱟᱯᱚᱨᱮ ᱜᱮᱫ ᱠᱮᱫ ᱛᱮ ᱛᱟᱭᱱᱚᱢ ᱟᱹᱬᱤᱡ ᱠᱟᱠᱚ ᱚᱱᱟ ᱫᱚ ᱦᱮᱰᱮᱡ ᱧᱚᱜ ᱠᱟᱛᱮ᱾ ᱟᱨ? ᱟᱨ ᱚᱸᱰᱮ ᱦᱮᱰᱮᱡ ᱠᱟᱛᱮ ᱪᱮᱫ ᱠᱚ ᱢᱮᱥᱟ, ᱵᱤᱞᱟᱹᱛᱤ ᱠᱚ ᱥᱮ ᱟᱹᱲᱩ ᱠᱚ ᱢᱮᱥᱟ, ᱵᱤᱞᱟᱹᱛᱤ ᱢᱮᱥᱟ ᱠᱚ ᱵᱮᱥ ᱵᱩᱡᱷᱟᱹᱜᱼᱟ᱾ ᱟᱨ? ᱟᱨ ᱵᱷᱟᱡᱟ ᱠᱮᱜᱼᱟᱹᱧ᱾ ᱱᱚᱝᱠᱟ ᱱᱟᱦᱟᱜ ᱛᱟᱵᱚ ᱢᱟᱲᱟᱝ ᱛᱤᱠᱤ ᱠᱮᱜᱼᱟ ᱛᱟᱵᱚᱱ, ᱦᱮᱸ ᱪᱮ? ᱛᱤᱠᱤ ᱠᱟᱛᱮ ᱚᱱᱟ ᱫᱟᱜ ᱫᱚ ᱟᱹᱬᱤᱡ ᱜᱤᱰᱤ ᱠᱮᱫᱟ, ᱛᱟᱯᱚᱨᱮ ᱩᱛᱩ ᱠᱮᱜᱼᱟ ᱛᱟᱵᱚᱱ, ᱦᱮᱸ ᱪᱮ? ᱱᱚᱜᱼᱚ ᱱᱚᱝᱠᱟ ᱱᱟᱦᱟᱜ ᱩᱛᱩ ᱟᱠᱟᱱ, ᱦᱮᱸ ᱪᱮ? ᱟᱫᱚ ᱱᱚᱜᱼᱚ ᱱᱚᱣᱟ ᱱᱟᱦᱟᱜ ᱛᱟᱵᱚᱱ ᱩᱛᱩ ᱟᱹᱜᱩ ᱠᱟᱜ, ᱱᱚᱜᱼᱚᱭ ᱪᱮᱫ ᱞᱮᱠᱟ ᱥᱤᱵᱤᱞᱟ, ᱟᱢ ᱜᱮ ᱢᱟᱲᱟᱝ ᱡᱚᱢ ᱢᱮ᱾ ᱤᱧ ᱫᱚᱧ ᱡᱚᱢ ᱠᱮᱜᱼᱟ᱾ ᱤᱧ ᱛᱟᱵᱚᱱᱤᱧ ᱡᱚᱢ ᱵᱤᱰᱟᱹᱣᱮᱫᱼᱟ, ᱦᱮᱸ ᱪᱮ? ᱚᱱᱟ ᱟᱯᱮ ᱠᱚ ᱱᱟᱦᱟᱜ ᱧᱮᱞ ᱞᱟᱹᱜᱤᱫ ᱛᱮᱜᱮ ᱱᱟᱦᱟᱜ ᱛᱟᱵᱚ ᱮᱠᱷᱮᱱ ᱩᱛᱩ ᱱᱟᱦᱟᱜ ᱮ ᱟᱹᱜᱩ ᱟᱠᱟᱫᱼᱟ᱾ ᱟᱫᱚ ᱫᱟᱠᱟ ᱵᱟᱝᱟᱜ ᱠᱟᱱᱟ᱾ ᱦᱳᱭ, ᱩᱛᱩ ᱱᱟᱦᱟᱜ ᱟᱹᱜᱩ ᱟᱠᱟᱫᱼᱟ, ᱟᱫᱚ ᱡᱚᱢ ᱵᱤᱰᱟᱹᱣ, ᱟᱨ ᱥᱟᱹᱨᱤ ᱪᱮ ᱠᱷᱟᱹᱞᱤ ᱥᱤᱵᱤᱞᱟ ᱪᱮ ᱵᱟᱝ, ᱩᱠᱩᱨ ᱚᱠᱟ ᱫᱚ ᱱᱟᱦᱟᱜ ᱯᱤᱸᱰᱟᱹ? ᱱᱚᱣᱟ ᱱᱟᱦᱟᱜ ᱛᱟᱵᱚ, ᱦᱮᱸ ᱪᱮ? ᱵᱟᱹᱧ ᱵᱩᱡᱷᱟᱹᱣ ᱞᱮᱫᱼᱟ᱾ ᱯᱷᱟᱭᱱᱟᱞᱤ ᱛᱟᱵᱚ ᱤᱧ ᱪᱟᱠᱷᱟ ᱠᱮᱜᱼᱟᱹᱧ, ᱦᱮᱸ ᱪᱮ? ᱛᱚ ᱱᱚᱣᱟ ᱩᱛᱩ ᱛᱟᱵᱚ ᱱᱚᱝᱠᱟ ᱵᱩᱡᱷᱟᱹᱣᱮᱱᱟ, ᱡᱟᱦᱟᱸ ᱟᱵᱚ ᱚᱱᱟ ᱠᱟᱭᱨᱟ, ᱚᱱᱟ ᱵᱮᱨᱮᱞ ᱠᱟᱭᱨᱟ, ᱚᱱᱟ ᱡᱟᱦᱟᱸ ᱞᱮᱠᱟ ᱵᱚᱱ ᱩᱛᱩᱭᱟ ᱪᱮ, ᱚᱱᱟ ᱡᱟᱦᱟᱸ ᱞᱮᱠᱟ ᱥᱤᱵᱤᱞᱟ, ᱚᱱᱠᱟ ᱥᱤᱵᱤᱞ ᱠᱟᱱ ᱛᱟᱵᱚᱱᱟ ᱱᱚᱣᱟ᱾ ᱢᱟᱱᱮ ᱵᱮᱨᱮᱞ ᱨᱮᱫᱚ ᱦᱟᱱᱟ ᱦᱚᱸ ᱠᱟᱥᱟ ᱜᱮᱭᱟ, ᱱᱚᱣᱟ ᱦᱚᱸ ᱠᱟᱥᱟ ᱜᱮᱭᱟ, ᱩᱛᱩ ᱠᱟᱛᱮ ᱫᱚ ᱠᱟᱥᱟ ᱫᱚ ᱵᱟᱭ ᱵᱩᱡᱷᱟᱹᱜ ᱠᱟᱱ ᱛᱟᱵᱚᱱᱟ, ᱯᱩᱨᱟᱹ ᱥᱤᱵᱤᱞ ᱠᱟᱱ ᱜᱮᱭᱟ᱾ ᱟᱨ ᱚᱱᱮᱧ ᱢᱮᱱ ᱠᱮᱫ ᱞᱮᱠᱟ, ᱠᱟᱭᱨᱟ ᱥᱟᱞᱟᱜ ᱛᱟᱵᱚ ᱥᱮᱢ ᱫᱷᱟᱨᱟᱜ ᱠᱟᱱᱟ, ᱦᱮᱸ ᱪᱮ? ᱤᱧ ᱫᱚ ᱱᱟᱜ ᱯᱩᱨᱟᱹ ᱚᱱᱠᱟ ᱫᱷᱟᱨᱟᱧ ᱵᱩᱡᱷᱟᱹᱣ ᱠᱮᱫ ᱛᱟᱵᱚᱱᱟ, ᱦᱮᱸ ᱪᱮ? ᱱᱚᱜᱼᱚ ᱱᱚᱝᱠᱟ ᱠᱟᱛᱷᱟ ᱛᱟᱵᱚ, ᱱᱤᱭᱟᱹ ᱞᱟᱹᱞᱟᱹᱭ ᱜᱮ ᱱᱟᱜ ᱛᱟᱵᱚᱱᱤᱧ ᱵᱤᱞᱚᱢ ᱞᱮᱫᱼᱟ ᱛᱟᱦᱮᱱ᱾ ᱟᱨ ᱢᱟᱱᱮ ᱚᱱᱮ ᱚᱱᱠᱟ ᱥᱤᱵᱤᱞ ᱢᱟᱧ ᱞᱟᱹᱭ ᱠᱮᱫ ᱛᱟᱵᱚᱱᱟ, ᱦᱮᱸ ᱪᱮ? ᱟᱨ ᱵᱷᱤᱰᱤᱭᱳ ᱫᱚ ᱱᱟᱜ ᱦᱚᱞᱟ ᱢᱟ ᱵᱟᱵᱚᱱ ᱢᱩᱪᱟᱹᱫ ᱫᱟᱲᱮᱭᱟᱫᱟ, ᱛᱮᱦᱮᱧ ᱚᱱᱟ ᱵᱷᱤᱰᱤᱭᱳ ᱵᱚᱱ ᱢᱩᱪᱟᱹᱫ ᱠᱟᱜ ᱠᱟᱱ ᱛᱟᱵᱚᱱᱟ, ᱢᱮᱱ ᱫᱚ ᱱᱟᱜ ᱱᱚᱣᱟ ᱵᱷᱤᱰᱤᱭᱳ ᱱᱟᱜ, ᱦᱮᱸ ᱪᱮ? ᱛᱚ ᱦᱩᱰᱤᱧ ᱫᱷᱟᱨᱟ ᱵᱷᱤᱰᱤᱭᱳ ᱛᱟᱵᱚ ᱛᱟᱦᱮᱸ ᱠᱟᱱᱟ, ᱛᱚ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱟᱜᱼᱟ᱾ ᱟᱨ ᱪᱮᱱᱮᱞ ᱨᱮ ᱛᱟᱵᱚᱱ ᱡᱩᱫᱤ ᱯᱳᱭᱞᱳ ᱫᱷᱟᱣ ᱯᱮ ᱦᱤᱡᱩᱜ ᱠᱟᱱ ᱛᱟᱵᱚᱱᱟ, ᱪᱮᱱᱮᱞ ᱠᱚ ᱱᱟᱜ ᱛᱟᱵᱚ ᱥᱟᱵᱥᱠᱨᱟᱭᱤᱵ ᱛᱚᱨᱟ ᱧᱚᱜ ᱠᱟᱜ ᱯᱮ᱾ ᱟᱨ ᱵᱟᱹᱦᱩ ᱢᱟ ᱱᱟᱜ ᱛᱟᱵᱚᱱ ᱵᱟᱭ ᱱᱮᱦᱚᱨᱮᱫ ᱯᱮᱭᱟ, ᱤᱧ ᱜᱮ ᱱᱟᱜ ᱤᱧ ᱱᱮᱦᱚᱨᱮᱫ ᱯᱮᱭᱟ, ᱥᱟᱵᱥᱠᱨᱟᱭᱤᱵ ᱧᱚᱜ ᱠᱟᱜ ᱛᱟᱵᱚᱱ, ᱯᱩᱭᱥᱟᱹ ᱫᱚ ᱵᱟᱭ ᱞᱟᱜᱟᱜ ᱠᱟᱱᱟ, ᱦᱮᱸ ᱪᱮ, ᱯᱷᱨᱤ ᱜᱮ᱾ ᱠᱷᱟᱹᱞᱤ ᱢᱤᱫ ᱫᱷᱟᱣ ᱥᱟᱵᱥᱠᱨᱟᱭᱤᱵ ᱠᱮᱫ ᱠᱷᱟᱱ ᱜᱮ ᱦᱩᱭᱱᱟ ᱛᱟᱵᱚᱱ, ᱦᱮᱸ ᱪᱮ᱾ ᱛᱚ ᱱᱚᱝᱠᱟ ᱠᱟᱛᱷᱟ ᱛᱟᱵᱚ᱾ ᱟᱨ ᱛᱮᱦᱮᱧ ᱞᱟᱹᱜᱤᱫ ᱛᱮᱫᱚ ᱛᱟᱵᱚ ᱟᱹᱞᱤᱧ ᱫᱚ ᱵᱤᱫᱟᱹᱭ ᱞᱤᱧ ᱦᱟᱛᱟᱣᱮᱫᱼᱟ᱾ ᱟᱨ ᱧᱟᱯᱟᱢ ᱟᱵᱚᱱ ᱦᱟᱸᱜ ᱱᱮᱠᱥᱴ ᱵᱞᱚᱜ ᱨᱮ, ᱦᱮᱸ ᱪᱮ᱾ ᱛᱚ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ᱾